ᱟᱪᱪᱷᱟ, ᱯᱟᱨᱜᱟᱱᱟ ᱵᱟᱵᱟ, ᱛᱤᱦᱤᱧ ᱟᱯᱮ ᱚᱠᱟ ᱠᱚ ᱥᱠᱩᱞ ᱯᱮ ᱫᱟᱬᱟ ᱠᱮᱫ ᱛᱟᱵᱚᱱᱟ? ᱦᱮᱸ, ᱛᱤᱦᱤᱧ ᱪᱟᱞᱟᱣ ᱦᱩᱭᱱᱟ ᱡᱮ ᱯᱟᱵᱲᱟ ᱦᱚᱨᱤᱰᱤ ᱡᱚᱜᱚᱱᱱᱟᱛᱷᱰᱤ ᱢᱟᱫᱽᱫᱷᱚᱢᱤᱠ ᱵᱤᱫᱽᱫᱟᱞᱚᱭ ᱟᱨ ᱥᱳᱱᱟᱛᱚᱞᱤ ᱠᱟᱞᱟᱯᱟᱛᱷᱚᱨ ᱩᱪᱪᱚᱛᱚᱨ ᱢᱟᱫᱽᱫᱷᱚᱢᱤᱠ ᱵᱤᱫᱽᱫᱟᱞᱚᱭ, ᱱᱚᱣᱟ ᱥᱠᱩᱞ ᱨᱮ ᱥᱟᱱᱛᱟᱞᱤ ᱵᱤᱵᱷᱟᱜᱽ ᱨᱮᱱᱟᱜ ᱪᱟᱹᱞᱩ ᱦᱚᱪᱚᱭ ᱞᱟᱹᱜᱤᱫ ᱛᱮ ᱚᱸᱰᱮ ᱪᱟᱞᱟᱣ ᱦᱩᱭ ᱞᱮᱱᱟ᱾ ᱟᱪᱪᱷᱟ, ᱱᱩᱭ ᱟᱯᱮ ᱦᱮᱰᱢᱟᱥᱴᱟᱨ ᱢᱚᱥᱟᱭ ᱢᱟᱱᱮ ᱪᱮᱫ ᱮ ᱢᱮᱱ ᱠᱮᱫᱟ ᱱᱚᱣᱟ ᱤᱫᱤ ᱠᱟᱛᱮ? ᱱᱚᱣᱟ ᱛᱟᱞᱟᱨᱮ ᱩᱱᱤ ᱦᱚᱸ ᱦᱮᱰᱢᱟᱥᱴᱟᱨ ᱵᱟᱱᱟᱨ ᱴᱷᱮᱱ ᱜᱮ, ᱱᱩᱠᱤᱱ ᱵᱟᱱᱟ ᱦᱚᱲ ᱜᱮ ᱟᱹᱰᱤ ᱨᱟᱹᱥᱠᱟᱹ ᱠᱤᱱ ᱵᱩᱡᱷᱟᱹᱣ ᱠᱮᱫᱟ ᱡᱮ ᱦᱮᱸ, ᱟᱹᱞᱤᱧᱟᱜ ᱥᱠᱩᱞ ᱨᱮᱦᱚᱸ ᱥᱟᱱᱛᱟᱞᱤ ᱵᱤᱵᱷᱟᱜᱽ ᱪᱟᱹᱞᱩ ᱞᱮᱱᱠᱷᱟᱱ ᱟᱹᱞᱤᱧ ᱦᱚᱸ ᱟᱹᱰᱤ ᱞᱤᱧ ᱠᱷᱩᱥᱤ ᱟᱱᱟᱝ, ᱮᱵᱚᱝ ᱥᱟᱱᱛᱟᱲ ᱜᱤᱫᱽᱨᱟᱹ ᱡᱟᱦᱟᱸ ᱛᱤᱱᱟᱹᱜ ᱠᱚ ᱟᱹᱞᱤᱧ ᱴᱷᱮᱱ ᱠᱚ ᱚᱞ ᱯᱟᱲᱦᱟᱜ ᱠᱟᱱ ᱫᱚ ᱥᱮ ᱚᱱᱟ ᱥᱠᱩᱞ ᱨᱮ ᱡᱟᱦᱟᱸ ᱠᱚ ᱚᱞ ᱯᱟᱲᱦᱟᱜ ᱠᱟᱱ ᱫᱚ, ᱱᱩᱠᱩ ᱦᱚᱸ ᱚᱱᱟ ᱚᱞ ᱯᱟᱲᱦᱟᱣ ᱨᱮᱱᱟᱜ ᱥᱩᱡᱳᱜᱽ ᱠᱚ ᱧᱟᱢᱟ᱾ ᱚᱱᱟ ᱫᱚ ᱟᱹᱞᱤᱧᱟᱜ ᱦᱚᱸ ᱦᱮᱸ ᱥᱩᱢᱟᱹᱱ ᱢᱮᱱᱟᱜ ᱛᱟᱹᱞᱤᱧᱟ᱾ ᱟᱪᱪᱷᱟ, ᱱᱚᱰᱮ ᱠᱟᱥᱤᱯᱩᱨ ᱵᱞᱚᱠ ᱨᱮ ᱟᱨ ᱚᱠᱟ ᱠᱚ ᱥᱠᱩᱞ ᱱᱚᱝᱠᱟᱱᱟᱜ ᱦᱮᱱᱟᱜᱼᱟ ᱡᱟᱦᱟᱸᱛᱮ ᱥᱟᱱᱛᱟᱞᱤ ᱥᱟᱵᱡᱮᱠᱴ ᱦᱤᱥᱟᱹᱵ ᱛᱮ ᱪᱟᱹᱞᱩᱜ ᱢᱟ? ᱱᱚᱣᱟ ᱠᱟᱥᱤᱯᱩᱨ ᱢᱩᱞᱩᱠ ᱛᱟᱞᱟᱨᱮ ᱟᱹᱰᱤᱜᱟᱱ ᱦᱟᱭ ᱥᱠᱩᱞ ᱠᱚ ᱢᱮᱱᱟᱜ ᱜᱮᱭᱟ, ᱮᱠᱷᱚᱱᱳ ᱧᱩᱨᱦᱟᱹ ᱢᱮᱱᱟᱜ ᱜᱮᱭᱟ᱾ ᱡᱮᱢᱚᱱ ᱢᱮᱱᱟᱜᱼᱟ ᱦᱚᱫᱚᱞᱫᱟ ᱩᱯᱚᱨᱟ ᱱᱮᱛᱟᱡᱤ ᱦᱟᱭ ᱥᱠᱩᱞ, ᱯᱟᱵᱲᱟ ᱢᱮᱱᱟᱜ ᱟᱱᱟᱝ, ᱦᱚᱨᱤᱰᱤ ᱢᱮᱱᱟᱜ ᱟᱱᱟᱝ, ᱴᱷᱤᱠ ᱦᱚᱸ ᱚᱱᱠᱟ ᱠᱟᱛᱮᱫ ᱟᱹᱰᱤ ᱟᱭᱢᱟ ᱜᱚᱴᱟᱝ ᱜᱮ ᱢᱮᱱᱟᱜ ᱟᱠᱟᱫᱟ ᱱᱚᱣᱟ ᱠᱟᱥᱤᱯᱩᱨ ᱥᱟᱨᱠᱮᱞ ᱨᱮᱦᱚᱸ᱾ ᱟᱫᱚ ᱡᱟᱭᱦᱳᱠ, ᱚᱱᱟ ᱠᱚᱨᱮ ᱫᱚ ᱪᱟᱞᱟᱣ ᱦᱩᱭᱩᱜ ᱟᱱᱟᱝ ᱛᱮᱦᱤᱧ ᱜᱟᱯᱟ ᱢᱩᱫᱽ ᱨᱮᱜᱮ᱾ ᱡᱚᱛᱚ ᱴᱷᱮᱱ ᱫᱚ ᱴᱷᱤᱠ ᱪᱟᱞᱟᱣ ᱥᱚᱢᱵᱷᱚᱵ ᱦᱚᱸ ᱵᱟᱝ ᱠᱟᱱᱟ, ᱦᱮᱰᱢᱟᱥᱴᱟᱨ ᱠᱚᱦᱚᱸ ᱵᱟᱠᱚ ᱧᱟᱯᱟᱢ ᱠᱟᱱᱟ᱾ ᱟᱪᱪᱷᱟ, ᱮᱨᱯᱚᱨ ᱱᱚᱣᱟ ᱟᱵᱮᱱ ᱱᱚᱣᱟ ᱫᱤᱥᱩᱣᱟᱹ ᱠᱚ ᱤᱫᱤ ᱠᱟᱛᱮᱫ ᱡᱟᱛᱮ ᱥᱟᱱᱛᱟᱲᱤ ᱥᱟᱵᱡᱮᱠᱴ ᱤᱫᱤ ᱠᱟᱛᱮᱫ ᱥᱮ ᱥᱟᱱᱛᱟᱲᱤ ᱢᱤᱰᱤᱭᱟᱢ ᱪᱟᱹᱞᱩ ᱤᱫᱤ ᱠᱟᱛᱮᱫ ᱫᱤᱥᱩᱣᱟᱹ ᱠᱚ ᱱᱚᱣᱟ ᱤᱫᱤ ᱠᱟᱛᱮᱫ ᱪᱮᱫ ᱵᱮᱱ ᱞᱟᱹᱭ ᱟᱠᱚ ᱠᱟᱱᱟ? ᱦᱮᱸ, ᱟᱹᱞᱤᱧᱟᱜ ᱱᱚᱣᱟ ᱜᱮ ᱥᱟᱸᱫᱮᱥ ᱛᱟᱹᱞᱤᱧ, ᱪᱟᱞ ᱥᱟᱸᱫᱮᱥ ᱛᱟᱹᱞᱤᱧ ᱡᱮ ᱡᱟᱦᱟᱸ ᱠᱚ ᱥᱠᱩᱞ ᱠᱚᱨᱮ ᱟᱵᱚᱨᱮᱱ ᱥᱟᱱᱛᱟᱲ ᱜᱤᱫᱽᱨᱟᱹ ᱚᱞᱚᱜ ᱯᱟᱲᱦᱟᱣ ᱠᱚ ᱥᱮᱬᱟᱭᱮᱫᱟ ᱥᱮ ᱚᱸᱰᱮ ᱠᱚ ᱯᱟᱲᱦᱟᱜ ᱠᱟᱱᱟ, ᱡᱟᱛᱮ ᱱᱚᱜᱼᱚᱱᱟ ᱟᱵᱚᱣᱟᱜ ᱱᱤᱡᱮᱨᱟᱜ ᱡᱟᱱᱟᱢ ᱟᱲᱟᱝ ᱥᱮ ᱟᱭᱳ ᱟᱲᱟᱝ ᱛᱮ ᱚᱞ ᱯᱟᱲᱦᱟᱜ ᱢᱟᱠᱚ, ᱥᱟᱱᱟᱢ ᱜᱮᱠᱚ ᱚᱞ ᱯᱟᱲᱦᱟᱜ ᱢᱟ᱾ ᱱᱤᱭᱟᱹ ᱜᱮ ᱟᱹᱞᱤᱧᱟᱜ ᱥᱟᱸᱫᱮᱥ ᱫᱚ᱾ ᱡᱮ ᱟᱨ ᱵᱟᱝᱠᱷᱟᱱ ᱱᱚᱜᱼᱚᱭ ᱡᱮ 25 ᱥᱟᱞ ᱫᱷᱟᱹᱵᱤᱡ ᱡᱟᱦᱟᱸ ᱟᱵᱚᱣᱟᱜ ᱡᱟᱦᱟᱸ ᱴᱟᱨᱜᱮᱴ ᱡᱟᱦᱟᱸ ᱡᱮ ᱢᱮᱱᱟᱜ ᱟᱱᱟᱝ ᱡᱮ ᱥᱟᱱᱟᱢ ᱥᱟᱱᱛᱟᱲ ᱚᱞ ᱪᱤᱠᱤ ᱛᱮᱵᱚᱱ ᱯᱟᱲᱦᱟᱜ ᱢᱟ, ᱵᱟᱠᱷᱟᱱ ᱱᱚᱣᱟ ᱫᱚ ᱪᱤᱠᱟᱹᱛᱮ ᱥᱟᱹᱨᱤ ᱛᱟᱵᱚᱱᱟ?